ᱢᱮᱱᱛᱮ ᱚᱱᱟ ᱫᱚ ᱟᱹᱬᱤᱡ ᱮ ᱛᱟᱦᱮᱱ ᱜᱮᱭᱟ᱾ ᱟᱫᱚ ᱟᱹᱬᱤᱡ ᱛᱩᱞᱩᱡ ᱜᱮ ᱟᱭᱢᱟ ᱫᱷᱚᱢᱮ ᱟᱹᱬᱤᱡ ᱮ ᱠᱳᱥᱤᱥ ᱠᱮᱫᱟ, ᱟᱫᱚ ᱵᱟᱭ ᱪᱮᱫ ᱠᱚ ᱢᱮᱛᱟᱜᱼᱟ, ᱵᱟᱭ ᱟᱹᱬᱤᱡ ᱫᱟᱲᱮᱭᱟᱫᱟ᱾ ᱛᱤᱱᱟᱹᱜ ᱤᱭᱟᱹ ᱞᱮ ᱵᱞᱮᱝᱠᱮᱴ ᱠᱚᱞᱮ ᱞᱟᱜᱟᱣ ᱫᱟ, ᱤᱱᱟᱹᱜ ᱜᱮ ᱞᱚ ᱪᱟᱞᱟᱜ ᱠᱟᱱᱟ᱾ ᱟᱫᱚ ᱡᱮᱭᱥᱮ ᱚᱱᱟ ᱵᱟᱦᱨᱮ ᱥᱮᱫ ᱵᱟᱯᱮ ᱦᱩᱫᱤᱥ ᱫᱟᱲᱮᱭᱟᱫᱟ, ᱢᱚᱛᱞᱚᱵ ᱩᱰᱩᱠ ᱨᱮᱭᱟᱜ ᱥᱮ ᱵᱟᱝ? ᱟᱫᱚ ᱢᱤᱫ ᱫᱷᱟᱣ ᱨᱮ ᱞᱟᱹᱴᱩ ᱡᱩᱞ ᱱᱟ᱾ ᱟᱹᱰᱤ ᱞᱟᱹᱴᱩ ᱡᱩᱞ ᱱᱟ, ᱟᱫᱚ ᱪᱤᱠᱟᱹᱢ ᱢᱚᱛᱞᱚᱵ ᱛᱩᱞ ᱩᱰᱩᱝᱟ, ᱪᱤᱠᱟᱹᱢ ᱛᱩᱞ ᱩᱰᱩᱝᱟ? ᱵᱞᱟᱥᱴ ᱱᱟ ᱢᱚᱛᱞᱚᱵ, ᱦᱮᱸ᱾ ᱵᱟᱝ? ᱟᱫᱚ ᱪᱮᱫ ᱠᱚ ᱢᱮᱛᱟᱜᱼᱟ, ᱱᱤᱛ ᱟᱨ ᱚᱱᱟ ᱟᱭᱢᱟ ᱫᱤᱱ ᱦᱩᱭᱱᱟ᱾ ᱟᱨ ᱢᱤᱫ ᱫᱷᱟᱣ ᱥᱟᱹᱜᱩᱱ ᱫᱟᱨᱟᱢ ᱢᱮᱱᱟᱜ ᱠᱟᱫᱟ ᱱᱚᱣᱟ ᱟᱵᱚ ᱮᱪ ᱮᱢ ᱥᱚᱨᱮᱱ ᱭᱩᱴᱩᱵᱽ ᱪᱮᱱᱮᱞ᱾ ᱛᱚᱵᱮ ᱜᱟᱛᱮ ᱠᱚ, ᱱᱚᱜᱼᱚᱭ ᱯᱨᱚᱛᱷᱚᱢ ᱥᱮᱫ ᱵᱷᱤᱰᱤᱭᱳ ᱵᱚᱱ ᱧᱮᱞ ᱠᱮᱫ ᱛᱟᱵᱚᱱ᱾ ᱛᱚ ᱜᱟᱛᱮ ᱠᱚ, ᱱᱚᱣᱟ ᱫᱚ ᱫᱩᱢᱠᱟ ᱨᱮᱱᱟᱜ ᱜᱤᱛᱱᱤ ᱦᱳᱥᱴᱮᱞ ᱨᱮᱱᱟᱜ ᱜᱷᱚᱴᱚᱱᱟ ᱠᱟᱱᱟ, ᱡᱟᱦᱟᱸ ᱫᱚ ᱚᱸᱰᱮ ᱩᱱᱠᱩ ᱥᱴᱩᱰᱮᱱᱴ ᱟᱜ ᱜᱮᱥ ᱥᱤᱞᱤᱱᱰᱟᱨ ᱯᱷᱟᱴᱟᱣ ᱮᱱᱟ ᱟᱨ ᱩᱱᱠᱩ ᱡᱚᱢ ᱞᱟᱹᱜᱤᱫ ᱫᱟᱠᱟᱭᱮᱫ ᱠᱟᱱ ᱛᱟᱦᱮᱸᱫ ᱠᱚ, ᱩᱱ ᱥᱚᱢᱚᱭ ᱚᱱᱟ ᱥᱤᱞᱤᱱᱰᱟᱨ ᱨᱮ ᱟᱜᱽ ᱞᱟᱜᱟᱣ ᱮᱱᱟ ᱟᱨ ᱚᱱᱟ ᱫᱚ ᱯᱷᱟᱴᱟᱣ ᱮᱱᱟ᱾ ᱛᱚ ᱜᱟᱛᱮ ᱠᱚ, ᱱᱚᱣᱟ ᱵᱷᱤᱰᱤᱭᱳ ᱨᱮᱵᱚᱱ ᱧᱮᱞᱟ ᱪᱮᱫ ᱠᱚᱠᱚ ᱩᱰᱩᱠ ᱫᱟᱲᱮᱭᱟᱫᱟ, ᱪᱮᱫ ᱠᱚ ᱡᱩᱞ ᱞᱮᱱ ᱛᱟᱠᱚᱣᱟ ᱟᱨ ᱪᱮᱫ ᱠᱚ ᱵᱟᱠᱚ, ᱥᱮ ᱚᱠᱚᱭ ᱠᱚ ᱪᱳᱴ ᱠᱚ ᱯᱟᱲᱟᱣᱱᱟ᱾ ᱛᱚ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ᱾ ᱪᱚᱞᱚ ᱵᱷᱤᱰᱤᱭᱳ ᱵᱚᱱ ᱮᱛᱚᱦᱚᱵ ᱠᱟᱜ ᱜᱮ᱾ ᱪᱮᱫ ᱦᱚᱸ ᱵᱟᱝ, ᱚᱱᱠᱟ ᱫᱚ ᱵᱟᱝ, ᱯᱩᱨᱟᱹ ᱫᱚ ᱯᱩᱨᱟᱹ GH hostel ᱨᱮ ᱚᱠᱚᱭᱟᱜ ᱜᱮᱥ ᱯᱷᱟᱴᱟᱣ ᱮᱱᱟ, ᱵᱟᱯ ᱨᱮ᱾ ᱚᱠᱚᱭ ᱟᱹᱜᱩ ᱠᱮᱫ ᱛᱟᱢᱟ ᱛᱚᱵᱮ ᱟᱢᱟᱜ? ᱵᱟᱯ ᱨᱮ, ᱵᱟᱯ ᱨᱮ ᱵᱟᱯ᱾ ᱢᱤᱫ ᱨᱩᱢ ᱨᱮᱜᱮ ᱤᱭᱟᱹ ᱠᱟᱱᱟ᱾ ᱦᱮᱸ! पानी मारो, पानी मारो, बुझ जाएगा, पानी मारो। ᱵᱟᱨᱦᱮ ᱥᱮᱫ ᱨᱮ ᱠᱟᱱᱟ ᱯᱮ? ᱫᱚᱨᱣᱟᱡᱟ ᱨᱮᱦᱚᱸ ᱞᱟᱜᱟᱣ ᱨᱮ᱾ ᱫᱟᱠᱟᱭᱮᱫ ᱠᱟᱱ ᱛᱟᱦᱮᱱᱟᱭ, ᱟᱫᱚ ᱢᱚᱛᱞᱚᱵ ᱠᱤ ᱚᱱᱠᱟᱭ ᱟᱫᱚ ᱤᱭᱟᱹᱭᱮᱫ ᱠᱟᱱ ᱛᱟᱦᱮᱱᱟᱭ, ᱪᱮᱫ ᱠᱚ ᱢᱮᱛᱟᱜᱼᱟ, ᱯᱮᱴᱮᱨᱮᱫ ᱠᱟᱱ ᱛᱟᱦᱮᱱᱟ, ᱟᱫᱚ ᱱᱟᱥᱮᱭᱟᱜ ᱞᱟᱛᱟᱨ ᱨᱮ ᱰᱷᱟᱹᱯ ᱠᱟᱛᱮ ᱡᱩᱞ ᱮᱱᱟ᱾ ᱟᱨ ᱛᱟᱭᱚᱢ ᱛᱮ ᱡᱩᱞ ᱮᱱ ᱠᱷᱟᱡ, ᱛᱟᱭᱚᱢ ᱛᱮ ᱯᱩᱨᱟᱹ ᱫᱷᱟᱹᱣ ᱫᱷᱟᱹᱣ ᱡᱩᱞ ᱮᱱᱟ, ᱟᱹᱲᱤ ᱛᱮᱜᱮ ᱞᱮ ᱪᱟᱞᱟᱣ ᱮᱱᱟ, ᱛᱟᱭᱚᱢ ᱛᱮ ᱮᱠᱫᱚᱢ ᱰᱷᱟᱹᱣ ᱰᱷᱟᱹᱣ ᱡᱩᱞ ᱮᱱᱟ᱾ ᱟᱨ ᱛᱟᱭᱚᱢ ᱛᱮ ᱥᱟᱱᱟᱢ ᱦᱚᱲ ᱞᱮ ᱟᱠᱵᱟᱠᱟᱣ ᱮᱱᱟ, ᱟᱨ ᱛᱟᱭᱚᱢ ᱛᱮ ᱮᱠᱫᱚᱢ ᱵᱞᱟᱥᱴ ᱮᱱᱟ᱾ ᱜᱮᱥ ᱫᱚ ᱵᱟᱠᱚ ᱪᱮᱠ ᱠᱟᱜ ᱛᱟᱦᱮᱱᱟ ᱚᱱᱟ ᱫᱚ, ᱵᱟᱝ ᱪᱮᱠ, ᱵᱟᱝ᱾ ᱯᱩᱨᱟᱹ ᱮᱠᱫᱚᱢ ᱤᱭᱟᱹ᱾ ᱚᱱᱟ ᱠᱚ ᱥᱟᱭᱤᱰ ᱛᱟᱯᱮ, ᱚᱱᱟ ᱠᱚ ᱥᱟᱭᱤᱰ ᱛᱟᱯᱮ, ᱜᱟᱹᱰᱤ ᱠᱚ ᱟᱹᱜᱩᱭᱮᱫᱟ ᱥᱮ ᱪᱮᱫ? ᱦᱟᱱᱮ, ᱦᱟᱱᱮ᱾ ᱟᱹᱞᱤᱧᱟᱜ ᱫᱟᱜ ᱧᱩ ᱵᱟᱹᱛᱤ ᱞᱤᱧ ᱤᱫᱤ ᱠᱮᱫᱟ, ᱤᱧ ᱵᱟᱝ ᱥᱟᱱᱟ ᱠᱟᱱᱟ᱾ ᱚᱠᱚᱭ ᱵᱟᱯᱮ ᱧᱮᱞ ᱮᱫᱟ? ᱵᱟᱝ ᱫᱮ, ᱚᱱᱟ ᱫᱚ ᱟᱹᱬᱤᱡ ᱮ ᱛᱟᱦᱮᱱ ᱜᱮᱭᱟ᱾ ᱟᱫᱚ ᱟᱹᱬᱤᱡ ᱛᱩᱞᱩᱡ ᱜᱮ ᱟᱭᱢᱟ ᱫᱷᱟᱣᱮ ᱟᱹᱬᱤᱡ ᱮ ᱠᱳᱥᱤᱥ ᱠᱮᱫᱟ, ᱟᱫᱚ ᱵᱟᱭ ᱪᱮᱫ ᱠᱚ ᱢᱮᱛᱟᱜᱼᱟ, ᱵᱟᱭ ᱟᱹᱬᱤᱡ ᱫᱟᱲᱮᱭᱟᱫᱟ᱾ ᱛᱤᱱᱟᱹᱜ ᱤᱭᱟᱹ ᱞᱮ ᱵᱞᱮᱝᱠᱮᱴ ᱠᱚᱞᱮ ᱞᱟᱜᱟᱣ ᱮᱫᱟ, ᱤᱱᱟᱹᱜ ᱜᱮ ᱞᱚ ᱪᱟᱞᱟᱜ ᱠᱟᱱᱟ᱾ ᱟᱫᱚ ᱡᱮᱭᱥᱮ ᱚᱱᱟ ᱵᱟᱦᱨᱮ ᱥᱮᱫ ᱵᱟᱯᱮ ᱦᱩᱫᱤᱥ ᱫᱟᱲᱮᱭᱟᱫᱟ, ᱢᱚᱛᱞᱚᱵ ᱩᱰᱩᱠ ᱨᱮᱭᱟᱜ ᱥᱮ ᱵᱟᱝ? ᱟᱫᱚ ᱢᱤᱫ ᱫᱷᱟᱣ ᱨᱮ ᱞᱟᱹᱴᱩ ᱡᱩᱞ ᱮᱱᱟ᱾ ᱟᱹᱰᱤ ᱞᱟᱹᱴᱩ ᱡᱩᱞ ᱮᱱᱟ ᱫᱮ, ᱟᱫᱚ ᱪᱤᱠᱟᱢ ᱛᱩᱞ ᱩᱰᱩᱝᱟ, ᱪᱤᱠᱟᱢ ᱛᱩᱞ ᱩᱰᱩᱝᱟ? ᱵᱞᱟᱥᱴ ᱮᱱᱟ ᱢᱚᱛᱞᱚᱵ, ᱵᱟᱝ? ᱟᱫᱚ ᱪᱮᱫ ᱠᱚ ᱢᱮᱛᱟᱜᱼᱟ, ᱱᱤᱛ ᱟᱨ ᱚᱱᱟ ᱟᱭᱢᱟ ᱫᱤᱱ ᱦᱩᱭᱱᱟ᱾ ᱤᱭᱟᱹ ᱞᱮᱫᱟ ᱛᱚ, ᱟᱫᱚ ᱚᱱᱟ ᱦᱚᱸ ᱞᱟᱜᱟᱣ ᱩᱛᱟᱹᱨ ᱮᱱᱟ ᱯᱩᱨᱟᱹ᱾ ᱟᱨ ᱛᱚᱵᱮ ᱟᱨ ᱤᱭᱟᱹ ᱟᱭᱢᱟ ᱦᱚᱲ ᱛᱚᱵᱮ ᱪᱮᱫ ᱠᱚ ᱢᱮᱱᱟ, ᱰᱚᱠᱩᱢᱮᱱᱴ ᱵᱟᱯᱮ ᱩᱰᱩᱠ ᱫᱟᱲᱮᱭᱟᱫᱟ? ᱵᱟᱞᱮ ᱩᱰᱩᱝ ᱫᱟᱲᱮᱭᱟᱫᱟ᱾ ᱵᱟᱞᱮ ᱩᱰᱩᱝ ᱫᱟᱲᱮ ᱠᱟᱫᱟ ᱟᱭᱢᱟ ᱦᱚᱲ ᱜᱮ᱾ ᱟᱨ ᱜᱟᱛᱮ ᱠᱚ, ᱦᱚᱸᱜᱼᱚᱭ ᱵᱷᱤᱰᱤᱭᱳ ᱯᱮ ᱧᱮᱞ ᱠᱮᱫ, ᱛᱚᱵᱮ ᱟᱹᱰᱤ ᱵᱷᱟᱵᱽᱱᱟ ᱨᱮᱱᱟᱜ ᱠᱟᱛᱷᱟ ᱠᱟᱱᱟ᱾ ᱪᱮᱫᱟᱜ ᱥᱮ ᱱᱩᱠᱩᱣᱟᱜ ᱰᱚᱠᱩᱢᱮᱱᱴᱥ ᱞᱚ ᱨᱟᱯᱟᱜ ᱮᱱᱟ ᱟᱨ ᱚᱸᱰᱮ ᱢᱤᱫ ᱥᱤᱞᱤᱱᱰᱟᱨ ᱠᱷᱟᱹᱛᱤᱨ ᱛᱮ, ᱢᱤᱫᱴᱮᱡ ᱥᱤᱞᱤᱱᱰᱟᱨ ᱠᱷᱟᱹᱛᱤᱨ ᱛᱮ ᱤᱱᱟᱹᱜ ᱟᱠᱚᱣᱟᱜ ᱰᱚᱠᱩᱢᱮᱱᱴᱥ ᱡᱤᱱᱫᱮᱜᱤ ᱟᱫ ᱠᱮᱫᱟ ᱠᱚ᱾ ᱛᱚ ᱱᱚᱣᱟ ᱨᱮ ᱥᱚᱨᱠᱟᱨ ᱦᱚᱸ ᱜᱚᱲᱚ ᱡᱟᱹᱨᱩᱲ ᱠᱟᱱ ᱛᱟᱭᱟ, ᱟᱨ ᱥᱚᱨᱠᱟᱨ ᱜᱚᱲᱚ ᱞᱮᱱᱠᱷᱟᱡ ᱫᱚ ᱟᱹᱰᱤ ᱢᱚᱡᱽ ᱜᱮ ᱦᱩᱭᱩᱜᱼᱟ᱾ ᱛᱚ ᱟᱨ ᱱᱚᱜᱼᱚ ᱱᱚᱝᱠᱟ ᱨᱮᱜᱮ ᱟᱹᱰᱤ ᱢᱟᱨᱟᱝ ᱜᱷᱚᱴᱱᱟ ᱫᱚ ᱦᱩᱭᱱᱟ ᱜᱮᱥ ᱡᱟᱞᱟ ᱨᱮ᱾ ᱛᱚ ᱟᱨ ᱥᱚᱨᱠᱟᱨ ᱦᱚᱸ ᱟᱭᱢᱟ ᱫᱤᱱ ᱠᱷᱚᱡ ᱯᱟᱥᱮᱡ ᱜᱚᱲᱚ ᱦᱚᱸ ᱵᱟᱭ ᱜᱚᱲᱚ ᱟᱠᱚ ᱠᱟᱱ ᱛᱟᱦᱮᱸᱜᱼᱟ᱾ ᱚᱱᱟ ᱠᱷᱟᱹᱛᱤᱨ ᱛᱮᱜᱮ ᱛᱚ ᱱᱩᱠᱩ ᱟᱠᱚ ᱠᱟᱹᱴᱤᱡ ᱠᱟᱹᱴᱤᱡ 5-10 ᱠᱮᱡᱤ ᱨᱮᱱᱟᱜ ᱜᱮᱥ ᱥᱤᱞᱤᱱᱰᱟᱨ ᱠᱚ ᱟᱹᱜᱩ ᱠᱟᱜ ᱠᱟᱱᱟ ᱫᱟᱠᱟ ᱡᱚᱢ ᱞᱟᱹᱜᱤᱫ ᱟᱨ ᱫᱟᱠᱟᱭ ᱞᱟᱹᱜᱤᱫ᱾ ᱛᱚ ᱜᱟᱛᱮ ᱠᱚ, ᱱᱚᱣᱟ ᱵᱷᱤᱰᱤᱭᱳ ᱯᱮ ᱧᱮᱞ ᱠᱮᱫ, ᱪᱮᱫ ᱞᱮᱠᱟ ᱯᱮ ᱟᱹᱭᱠᱟᱹᱣ ᱠᱮᱫᱟ? ᱟᱨ ᱵᱷᱤᱰᱤᱭᱳ ᱥᱮᱭᱟᱨ ᱛᱟᱵᱚᱱ᱾